ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱱᱚᱣᱟ ᱢᱟᱫ ᱡᱷᱟᱲ, ᱱᱚᱜᱼᱚᱭ ᱱᱚᱣᱟ ᱢᱟᱫ ᱡᱷᱟᱲ ᱨᱮᱱᱟᱜ ᱡᱟᱹᱱᱩᱢ ᱤᱫᱤ ᱠᱟᱛᱮᱫ ᱜᱮ ᱟᱞᱮ ᱡᱷᱟᱹᱱᱴᱤ ᱞᱮ ᱮᱴᱮᱫᱟ᱾ ᱟᱨ ᱢᱤᱢᱤᱫ ᱫᱷᱟᱣ ᱢᱟ ᱞᱟᱡ ᱠᱚ ᱠᱷᱟᱨᱟᱯᱚᱜ ᱠᱷᱟᱱ ᱱᱚᱜᱼᱚᱭ ᱱᱚᱣᱟ ᱢᱟᱫ ᱡᱷᱟᱲ ᱵᱩᱴᱟᱹ ᱨᱮᱜᱮ ᱤᱧ ᱤᱡ ᱡᱚᱝ ᱤᱧ ᱦᱤᱡᱩᱜᱼᱟ᱾ ᱵᱟᱝᱟ, ᱡᱟᱦᱟᱸ ᱛᱤᱥ ᱠᱚ, ᱡᱟᱦᱟᱸ ᱛᱤᱥ ᱠᱚ, ᱫᱤᱱ ᱦᱤᱞᱳᱜ ᱫᱚ᱾ ᱮᱱᱟ, ᱱᱩᱭ ᱢᱟ ᱩᱱᱤ ᱠᱟᱹᱞᱩ ᱵᱞᱚᱜᱟᱨ ᱠᱟᱱᱟᱭ᱾ ᱮᱱᱟ, ᱢᱟᱥᱮ ᱢᱟᱥᱮ, ᱱᱚᱰᱮᱧ ᱧᱟᱢ ᱠᱮᱫᱮᱭᱟ᱾ ᱡᱟᱦᱟᱸ ᱞᱮᱠᱟ ᱛᱮᱜᱮ ᱛᱮᱦᱮᱧ ᱫᱚᱧ ᱨᱚᱯᱚᱲ ᱛᱟᱨᱟᱜᱼᱟ᱾ ᱪᱮᱫ ᱞᱮᱠᱟᱧ ᱨᱚᱯᱚᱲᱟ, ᱪᱮᱫ ᱞᱮᱠᱟᱧ ᱦᱚᱦᱚᱭᱟ ᱢᱟᱥᱮ? ᱮᱱᱟ, ᱚᱠᱟ ᱥᱟᱹᱜᱟᱹᱭ ᱛᱤᱧ ᱦᱚᱦᱚᱭᱟ? ᱛᱮᱧᱟᱝ ᱟᱹᱧ? ᱮᱱᱟ, ᱛᱮᱧᱟᱝ ᱫᱚ ᱵᱟᱝ ᱠᱟᱱᱟ, ᱤᱧ ᱫᱤᱫᱤ ᱫᱚ ᱛᱤᱥᱮ ᱤᱫᱤ ᱠᱮᱫᱟ ᱛᱤᱧ ᱛᱮᱧᱟᱝ ᱟᱭ᱾ ᱛᱮᱧᱟᱝ ᱫᱚ ᱵᱟᱹᱧ ᱦᱚᱦᱚᱭᱟ᱾ ᱠᱟᱹᱞᱩ ᱠᱩᱢᱟᱹᱝ᱾ ᱮᱱᱟ, ᱠᱩᱢᱟᱹᱝ ᱦᱚᱸ ᱵᱟᱹᱧ ᱦᱚᱦᱚᱭᱟ᱾ ᱮᱱᱟ, ᱠᱩᱢᱟᱹᱝ ᱦᱚᱸ ᱤᱧ ᱦᱟᱛᱚᱢᱮ ᱤᱫᱤ ᱠᱮᱫᱮᱭᱟ, ᱛᱤᱥᱮ ᱤᱫᱤ ᱠᱮᱫᱮᱭᱟ? ᱠᱩᱢᱟᱹᱝ ᱛᱮᱦᱚᱸ ᱩᱱᱤ ᱞᱟᱹᱭᱟ, "ᱤᱧ ᱫᱚ ᱦᱟᱲᱟᱢ ᱞᱮᱠᱟᱧ ᱧᱮᱞᱚᱜ ᱠᱟᱱᱟ, ᱠᱩᱢᱟᱹᱝ ᱟᱹᱧ ᱠᱟᱱᱟ᱾" ᱵᱷᱟᱜ, ᱚᱱᱟ ᱦᱚᱸ ᱵᱟᱭ ᱜᱟᱱᱚᱜᱼᱟ᱾ ᱪᱮᱫ ᱠᱟᱧ ᱦᱚᱦᱚᱣᱟᱭ ᱠᱷᱟᱱ ᱩᱱᱤ ᱟᱸᱡᱚᱢᱟᱭ ᱢᱟᱥᱮ? ᱦᱟᱯᱮ, ᱥᱟᱸᱜᱟᱛᱟᱭ ᱞᱟᱹᱜᱤᱫ᱾ ᱮ ᱠᱟᱹᱞᱩ ᱥᱟᱸᱜᱟ! ᱮᱱᱮ ᱟᱨᱦᱚᱸᱧ ᱥᱟᱸᱜᱟᱛᱟᱭ ᱠᱟᱱᱟ᱾ ᱮᱱᱟ, ᱚᱠᱟ ᱥᱟᱹᱜᱟᱹᱭ ᱛᱤᱧ ᱥᱟᱸᱜᱟᱛᱟᱭ ᱠᱟᱱᱟ ᱢᱟᱥᱮ? ᱩᱱᱤ ᱠᱩᱞᱤᱧᱟ ᱡᱩᱫᱤ ᱚᱠᱟ ᱥᱟᱹᱜᱟᱹᱭ ᱛᱮᱢ ᱥᱟᱸᱜᱟᱛᱟᱹᱧ ᱠᱟᱱᱟ, ᱚᱱᱟ ᱵᱟᱹᱧ ᱞᱟᱹᱭ ᱫᱟᱲᱮᱭᱟᱭᱟ᱾ ᱚᱠᱟ ᱞᱮᱠᱟᱧ ᱦᱚᱦᱚᱣᱟᱭᱟ? ᱟᱨ ᱱᱤᱛᱚᱜ ᱫᱚᱧ ᱧᱮᱞ ᱦᱚᱪᱚᱭᱮᱫ ᱯᱮᱭᱟ᱾ ᱮᱱᱟ ᱢᱟᱥᱮ, ᱦᱟᱱᱟ ᱱᱟᱣᱟ ᱥᱟᱹᱜᱟᱹᱭ ᱛᱤᱧ ᱦᱚᱦᱚᱣᱟᱭ ᱠᱟᱱᱟ᱾ ᱡᱩᱫᱤ ᱟᱸᱡᱚᱢ ᱧᱟᱢᱟᱭ ᱢᱟᱥᱮ, ᱟᱹᱲᱤᱥ ᱮᱢᱟᱱᱚᱜᱼᱟ ᱡᱩᱫᱤ᱾ ᱵᱟᱝᱟ, ᱪᱮᱫ ᱤᱧ ᱦᱚᱦᱚᱣᱟᱭᱟ? ᱱᱩᱭ ᱢᱟ ᱵᱞᱚᱜᱟᱨ ᱠᱟᱱᱟᱭ, ᱚᱱᱠᱟ ᱜᱤᱧ ᱦᱚᱦᱚᱣᱟᱭᱟ᱾ ᱮ ᱠᱟᱹᱞᱩ ᱵᱞᱚᱜᱟᱨ! ᱚᱠᱚᱭᱟᱜ ᱟᱹᱰᱤ ᱥᱤᱵᱤᱞ ᱜᱮ ᱦᱚᱦᱚᱣᱟᱫᱤᱧ ᱫᱚ᱾ ᱚᱦᱚ, ᱩᱱᱤ ᱠᱩᱲᱤ ᱪᱮᱫ ᱪᱚᱝ ᱰᱤᱡᱮ ᱞᱟᱜᱽᱬᱮ ᱮᱱᱮᱡ ᱠᱩᱲᱤ ᱞᱮᱠᱟᱭ ᱧᱮᱞᱚᱜ ᱠᱟᱱᱟᱭ᱾ ᱦᱟᱯᱮ ᱥᱮᱧ ᱠᱚᱭᱚᱜ ᱧᱚᱜ ᱞᱮᱜᱮ᱾ ᱠᱟᱹᱞᱩ ᱵᱞᱚᱜᱟᱨ ᱟᱢ ᱠᱷᱟᱹᱛᱤᱨ ᱫᱤᱣᱟᱱᱟ ᱟᱠᱟᱱᱟ᱾ ᱠᱟᱹᱞᱩ ᱵᱞᱚᱜᱟᱨ ᱟᱢ ᱠᱷᱟᱹᱛᱤᱨ ᱫᱤᱣᱟᱱᱟ ᱟᱠᱟᱱᱟ᱾ ᱪᱮᱫ ᱢᱟᱥᱮ ᱦᱳ? ᱟᱢ ᱜᱮ ᱩᱱᱤ ᱠᱟᱹᱞᱩ ᱵᱞᱚᱜᱟᱨ ᱫᱚ? ᱤᱧ ᱜᱮ, ᱤᱧ ᱜᱮ, ᱤᱧ ᱜᱮ ᱠᱟᱹᱞᱩ ᱵᱞᱚᱜᱟᱨ, ᱠᱟᱹᱞᱩ ᱵᱞᱚᱜᱟᱨ, ᱠᱟᱹᱞᱩ ᱵᱞᱚᱜᱟᱨ ᱤᱭᱩᱴᱩᱵᱽ ᱪᱮᱱᱮᱞ ᱫᱚ ᱤᱧᱟᱹᱜ ᱜᱮ ᱟᱨ ᱤᱧ ᱜᱮ ᱠᱟᱹᱞᱩ ᱵᱞᱚᱜᱟᱨ ᱫᱚ, ᱠᱟᱹᱞᱩ ᱫᱚ᱾ ᱟᱢᱟᱜ ᱵᱷᱤᱰᱤᱭᱳ ᱥᱮ ᱟᱹᱰᱤ ᱜᱟᱱᱤᱧ ᱠᱩᱥᱤᱭᱟᱜᱼᱟ᱾ ᱥᱟᱹᱨᱤ? ᱟᱹᱰᱤ ᱫᱤᱱ ᱜᱤᱧ ᱧᱮᱞᱟ᱾ ᱟᱪᱪᱷᱟ, ᱟᱪᱪᱷᱟ᱾ ᱥᱮᱛᱟᱜ ᱟᱠᱟᱱ ᱨᱮ ᱵᱟᱝᱟ, ᱢᱟᱱᱮ ᱤᱧᱟᱹᱜ ᱯᱷᱳᱱ ᱨᱮ ᱥᱮ ᱥᱮᱴᱮᱨᱚᱜᱼᱟ ᱟᱢᱟᱜ ᱵᱷᱤᱰᱤᱭᱳ᱾ ᱚ ᱦᱚ ᱦᱚ, ᱥᱮᱛᱟᱜ ᱟᱠᱟᱱ ᱨᱮᱜᱮ᱾ ᱦᱳᱭ᱾ ᱢᱟᱱᱮ ᱤᱧ ᱫᱚ ᱥᱮ, ᱟᱢᱤᱡ ᱥᱮ ᱟᱹᱰᱤ ᱢᱟᱨᱟᱝ ᱯᱟᱝᱠᱷᱟ ᱠᱟᱹᱱᱟᱹᱧ᱾ ᱯᱟᱝᱠᱷᱟ? ᱯᱟᱝᱠᱷᱟ ᱫᱚ ᱵᱟᱝᱟ᱾ ᱟᱫᱚ? ᱚᱱᱟ ᱪᱮᱫ ᱠᱚ ᱞᱟᱹᱭᱟ, ᱤᱭᱟᱹ? ᱯᱷᱮᱱ? ᱯᱷᱮᱱ᱾ ᱚᱦᱚ, ᱚᱦᱚ, ᱤᱧᱤᱡ ᱯᱷᱮᱱ ᱠᱟᱱᱟᱢ, ᱟᱹᱰᱤ ᱢᱟᱨᱟᱝ᱾ ᱦᱳᱭ, ᱟᱹᱰᱤ ᱢᱟᱨᱟᱝ ᱤᱡ ᱯᱷᱮᱱ ᱠᱟᱹᱱᱟᱹᱧ᱾ ᱟᱨ ᱯᱟᱝᱠᱷᱟ ᱠᱟᱱᱟᱢ ᱮᱢ ᱞᱟᱹᱭ ᱠᱮᱜᱼᱟ᱾ ᱟᱹᱰᱤ ᱫᱤᱱ ᱯᱚᱨᱮ ᱧᱮᱯᱮᱞ ᱦᱩᱭᱱᱟ, ᱠᱷᱩᱵ ᱨᱟᱹᱥᱠᱟᱹ ᱞᱤᱧ ᱵᱩᱡᱷᱟᱹᱣ᱾ ᱢᱟᱱᱮ ᱟᱹᱰᱤ ᱫᱤᱱ ᱠᱷᱚᱱ ᱟᱥᱟ ᱛᱟᱦᱮᱸ ᱠᱟᱱ ᱛᱟᱹᱞᱤᱧᱟ ᱢᱤᱫ ᱫᱤᱱ ᱟᱢ ᱥᱟᱞᱟᱜ ᱤᱧ ᱧᱮᱯᱮᱞᱟ ᱢᱮᱱᱛᱮ᱾ ᱟᱪᱪᱷᱟ, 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 ᱟᱢ ᱫᱚ ᱱᱚᱣᱟ ᱵᱮᱜᱽ ᱠᱚ ᱜᱚᱜ ᱠᱟᱛᱮ ᱚᱠᱟ ᱥᱮᱱᱮᱢ ᱥᱮᱱᱚᱜ ᱠᱟᱱᱟ? ᱚᱦᱚ, ᱤᱧ ᱵᱟ? ᱦᱮᱸ? ᱤᱧ ᱥᱮ, ᱤᱧ ᱫᱚ ᱵᱟᱲᱟᱭ ᱠᱮᱜᱼᱟᱢ᱾ ᱦᱮᱸ᱾ ᱤᱧ ᱫᱚ ᱰᱤᱡᱮ ᱞᱟᱜᱽᱬᱮ ᱮᱱᱮᱡ ᱠᱩᱲᱤ ᱠᱟᱹᱱᱟᱹᱧ᱾ ᱯᱩᱨᱟᱹᱧ ᱴᱷᱤᱠᱟᱹᱭᱮᱫ ᱛᱟᱦᱮᱸᱜᱼᱟ, ᱰᱤᱡᱮ ᱞᱟᱜᱽᱬᱮ ᱮᱱᱮᱡ ᱠᱩᱲᱤ ᱜᱮᱢ ᱥᱮᱱᱚᱜ ᱠᱟᱱᱟ ᱯᱟᱞᱮ ᱢᱩᱨᱩᱫ ᱜᱷᱩᱴᱩ᱾ ᱴᱷᱤᱠ, ᱴᱷᱤᱠ᱾ ᱛᱮᱦᱮᱧ ᱚᱸᱰᱮ ᱦᱩᱭᱩᱜᱼᱟ᱾ ᱦᱳᱭ, ᱪᱮᱫ ᱢᱟᱥᱮ, ᱦᱮᱸ᱾ ᱦᱳᱭ, ᱡᱷᱚᱛᱚ ᱦᱚᱲ ᱠᱚ ᱵᱟᱹᱜᱤ ᱪᱟᱵᱟ ᱟᱹᱫᱤᱧᱟ ᱜᱟᱛᱮ ᱠᱚ᱾ ᱚᱦᱚ᱾ ᱟᱨ ᱡᱷᱚᱛᱚ ᱠᱚ ᱥᱮᱴᱮᱨ ᱪᱟᱵᱟ ᱟᱠᱟᱱᱟ, ᱡᱷᱚᱛᱚ ᱠᱚ ᱟᱢ ᱫᱚ ᱪᱮᱫ ᱛᱮᱢ ᱦᱮᱡ ᱮᱱᱟ? ᱤᱧ ᱫᱚ ᱵᱚᱥ ᱛᱮᱧ ᱦᱮᱡ ᱮᱱᱟ᱾ ᱟᱞᱮ ᱪᱷᱚᱠ ᱨᱮᱢ ᱟᱬᱜᱚᱭᱮᱱᱟ? ᱦᱳᱭ, ᱚᱸᱰᱮ ᱠᱷᱚᱱ ᱛᱟᱲᱟᱢ ᱛᱟᱲᱟᱢ ᱛᱮᱧ ᱦᱮᱡ ᱮᱱᱟ᱾ ᱱᱮᱜᱼᱮ ᱱᱤᱭᱟᱹ ᱟᱨ ᱵᱟᱨᱭᱟ ᱚᱲᱟᱜ ᱯᱚᱨᱮ ᱜᱮ ᱢᱩᱨᱩᱫ ᱜᱷᱩᱴᱩ ᱫᱚ ᱪᱟᱹᱞᱩᱭᱮᱱᱟ ᱦᱟᱸᱜ, ᱵᱩᱡᱷᱟᱹᱣ ᱥᱮ? ᱞᱟᱜᱟ ᱞᱟᱹᱜᱤ ᱟᱹᱛᱩ ᱵᱮᱱᱟᱣ᱾ ᱦᱳᱭ, ᱦᱳᱭ, ᱞᱟᱜᱟ ᱞᱟᱹᱜᱤ᱾ ᱦᱳᱭ᱾ ᱫᱷᱤᱱᱟᱹᱝ ᱦᱟᱸᱜ ᱤᱧ ᱵᱞᱚᱜ ᱤᱧ ᱠᱚᱨᱟᱣᱟ, ᱚᱱᱟ ᱟᱯᱮᱭᱟᱜ ᱮᱱᱮᱡ᱾ ᱟᱞᱮᱭᱟᱜ ᱮᱱᱮᱡ? ᱦᱮᱸ᱾ ᱱᱟᱯᱟᱭᱚᱜ ᱜᱮᱭᱟ ᱚᱱᱟ ᱢᱟ᱾ ᱪᱮᱫ ᱢᱟᱥᱮ, ᱦᱮᱸ᱾ ᱤᱧ ᱥᱮ ᱟᱹᱰᱤ ᱫᱤᱱ ᱠᱷᱚᱱᱤᱧ ᱟᱥᱟ ᱞᱮᱫ ᱛᱟᱦᱮᱸᱫ, ᱢᱟᱱᱮ, ᱟᱢᱟᱜ ᱵᱞᱚᱜ ᱵᱷᱤᱰᱤᱭᱳ ᱨᱤᱧ ᱦᱤᱡᱩᱜᱼᱟ ᱢᱮᱱᱛᱮ᱾ ᱟᱪᱪᱷᱟ, ᱟᱪᱪᱷᱟ᱾ ᱟᱫᱚ ᱞᱟᱝ ᱧᱮᱯᱮᱞ ᱟᱠᱟᱱ ᱨᱮᱢᱟ, ᱟᱥᱛᱮ ᱩᱴᱷᱟᱹᱣ ᱜᱚᱫᱤᱧ ᱢᱮ᱾ ᱚᱦᱚ, ᱢᱟᱱᱮ ᱵᱞᱚᱜ ᱧᱚᱜ ᱢᱤᱭᱟᱹᱧ? ᱮ ᱵᱟᱯ ᱨᱮ, ᱯᱟᱸᱡᱟ ᱵᱟᱲᱟᱭᱮᱫᱼᱟ᱾ ᱟᱢ ᱞᱮᱠᱟᱱ ᱪᱚᱨᱚᱠ ᱠᱩᱲᱤ ᱠᱚ ᱡᱩᱫᱤ ᱤᱧᱟᱹᱜ ᱵᱞᱚᱜ ᱨᱮᱠᱚ ᱦᱤᱡᱩᱜᱼᱟ, ᱟᱹᱰᱤ ᱡᱳᱨ ᱠᱚ ᱧᱮᱞ ᱛᱤᱧᱟ᱾ ᱟᱪᱪᱷᱟ, ᱱᱤᱛ ᱜᱤᱧ ᱥᱴᱟᱨᱴ ᱩᱛᱟᱹᱨᱮᱜᱼᱟ, ᱦᱮᱸ? ᱦᱳᱭ, ᱢᱟ ᱛᱚᱵᱮ᱾ ᱟᱪᱪᱷᱟ, ᱦᱮᱸ᱾ ᱢᱟ, ᱦᱮᱸ᱾ ᱦᱳᱭ, ᱢᱟ᱾ ᱦᱟᱭ ᱜᱟᱛᱮ ᱠᱚ᱾ ᱡᱚᱦᱟᱨ ᱜᱮ᱾ ᱟᱨ ᱱᱤᱛᱚᱜ ᱫᱚ ᱦᱟᱸᱜ ᱢᱤᱫᱴᱟᱝ ᱰᱤᱡᱮ ᱞᱟᱜᱽᱬᱮ ᱮᱱᱮᱡ ᱠᱩᱲᱤᱧ ᱧᱟᱢ ᱠᱟᱫᱮᱭᱟ᱾ ᱦᱮᱸ? ᱯᱮ ᱧᱮᱞ ᱫᱟᱲᱮᱭᱟᱭ ᱠᱟᱱᱟ, ᱛᱚ ᱟᱹᱰᱤ ᱪᱚᱨᱚᱠ ᱮ ᱥᱟᱡᱟᱣ ᱟᱠᱟᱱᱟ, ᱦᱤᱨᱳᱭᱤᱱ ᱞᱮᱠᱟᱭ ᱧᱮᱞᱚᱜ ᱠᱟᱱᱟ᱾ ᱟᱨ ᱱᱚᱜᱼᱚᱭ ᱥᱟᱹᱲᱤ ᱦᱚᱨᱚᱜ ᱠᱟᱜᱼᱟᱭ, ᱟᱹᱰᱤ ᱪᱚᱨᱚᱠ᱾ ᱚᱠᱟ ᱠᱷᱚᱱ ᱱᱚᱣᱟ ᱫᱚᱢ ᱠᱤᱨᱤᱧ ᱞᱮᱜᱼᱟ? ᱚ, ᱱᱚᱣᱟ ᱵᱟ, ᱱᱚᱣᱟ ᱫᱚ ᱞᱩᱜᱩ ᱵᱩᱨᱩ ᱞᱮ ᱪᱟᱞᱟᱣ ᱞᱮᱱᱟ ᱥᱮ, ᱚᱸᱰᱮ ᱠᱷᱚᱱ ᱞᱮ ᱞᱩᱜᱩ ᱵᱩᱨᱩ ᱠᱷᱚᱱᱮ ᱠᱤᱨᱤᱧ ᱠᱟᱜᱼᱟ᱾ ᱦᱳᱭ᱾ ᱟᱹᱰᱤ ᱱᱟᱯᱟᱭ᱾ ᱟᱹᱰᱤ ᱱᱟᱯᱟᱭ ᱥᱟᱡᱟᱣ ᱟᱠᱟᱱᱟ᱾ ᱱᱚᱣᱟ ᱵᱟᱦᱟ ᱫᱚ ᱚᱠᱟ ᱠᱷᱚᱱᱮᱢ ᱠᱤᱨᱤᱧ ᱞᱮᱜᱼᱟ? ᱵᱟᱦᱟ ᱦᱚᱸ, ᱱᱚᱜᱼᱚᱭ ᱡᱮ ᱥᱚᱦᱨᱟᱭ ᱪᱟᱞᱟᱣ ᱮᱱᱟ, ᱟᱫᱚ ᱚᱸᱰᱮᱧ ᱦᱟᱛᱟᱣ ᱞᱮᱫ ᱛᱟᱦᱮᱸᱫ᱾ ᱚ ᱦᱚᱸ, ᱟᱯᱮ ᱴᱷᱮᱡ ᱠᱷᱩᱱᱴᱟᱹᱣ ᱠᱷᱩᱵ ᱢᱟᱨᱟᱝ ᱦᱩᱭᱩᱜᱼᱟ᱾ ᱦᱳᱭ, ᱦᱳᱭ᱾ ᱟᱪᱪᱷᱟ, ᱟᱨ ᱱᱩᱭ ᱜᱮ ᱦᱟᱸᱜ ᱫᱷᱤᱱᱟᱹᱝ ᱵᱚᱱ ᱧᱮᱞ ᱫᱟᱲᱮᱭᱟᱭᱟ ᱰᱤᱡᱮ ᱞᱟᱜᱽᱬᱮ ᱮᱱᱮᱡ ᱨᱮ ᱦᱟᱸᱜ, ᱩᱱ ᱡᱚᱠᱷᱚᱱ ᱦᱚᱸᱧ ᱧᱮᱞ ᱦᱚᱪᱚ ᱯᱮ ᱛᱟᱵᱚᱱᱟ᱾ ᱟᱨ ᱱᱤᱛᱚᱜ ᱫᱚ ᱦᱟᱸᱜ ᱱᱚᱜᱼᱚᱭ ᱱᱚᱝᱠᱟ ᱡᱚᱛᱚᱱᱟᱜ ᱵᱚᱱ ᱧᱮᱞ ᱛᱟᱭᱟ, ᱡᱚᱛᱚᱱᱟᱜ᱾ ᱡᱚᱛᱚᱣᱟᱜ ᱪᱮᱫ ᱠᱚᱢ ᱞᱟᱹᱭᱮᱜᱼᱟ? ᱡᱚᱛᱚᱱᱟᱜ ᱢᱮᱱᱫᱚ ᱚᱱᱟ ᱵᱮᱜᱽ ᱠᱚ ᱱᱚᱛᱮ ᱟᱹᱪᱩᱨ ᱧᱚᱜᱚᱜ ᱢᱮ, ᱫᱮᱭᱟ ᱥᱮᱫ ᱠᱷᱚᱱ᱾ ᱵᱮᱜᱽ ᱨᱮ ᱥᱮ, ᱚᱱᱟ ᱢᱮᱠᱟᱯ ᱵᱚᱠᱥ ᱠᱚᱧ ᱥᱟᱢᱵᱟᱣ ᱠᱟᱜ ᱛᱤᱧᱟ, ᱞᱩᱜᱽᱲᱤ ᱠᱚᱧ ᱥᱟᱢᱵᱟᱣ ᱠᱟᱜ ᱫᱷᱤᱱᱟᱹᱝ ᱦᱚᱨᱚᱜ ᱵᱟᱠᱷᱨᱟ᱾ ᱟᱨ ᱱᱚᱣᱟ ᱫᱚ ᱱᱟᱣᱟ ᱵᱮᱜᱽ ᱠᱟᱱ ᱛᱤᱧᱟ᱾ ᱚ, ᱱᱟᱣᱟ ᱱᱟᱜ ᱵᱟ᱾ ᱦᱳᱭ, ᱟᱨ ᱡᱚᱦᱟᱨ ᱜᱮ᱾ ᱧᱮᱞ ᱠᱮᱫᱮᱭᱟ ᱯᱮ, ᱧᱩᱛᱩᱢ ᱠᱟᱹᱴᱤᱡ ᱞᱟᱹᱭ ᱜᱚᱫ ᱠᱟᱜ ᱛᱟᱢ᱾ ᱤᱧᱟᱹᱜ ᱧᱩᱛᱩᱢ ᱫᱚ ᱢᱮᱜᱷᱨᱟᱭ ᱢᱩᱨᱢᱩ᱾ ᱢᱮᱜᱷᱨᱟᱭ ᱢᱩᱨᱢᱩ ᱜᱮ ᱠᱚᱲᱟ ᱧᱩᱛᱩᱢ ᱠᱚ ᱮᱢ ᱠᱟᱜ ᱢᱮᱭᱟ? ᱵᱟᱝ, ᱟᱢᱟᱜ ᱧᱩᱛᱩᱢ? ᱤᱧ ᱵᱟᱵᱟᱣᱟᱜ ᱧᱩᱛᱩᱢ ᱠᱟᱱᱟ᱾ ᱚᱦᱚ, ᱟᱢ ᱵᱟᱵᱟᱣᱟᱜ ᱧᱩᱛᱩᱢ᱾ ᱟᱢᱟᱜ ᱧᱩᱛᱩᱢ ᱞᱟᱹᱭ ᱢᱮ᱾ ᱤᱧᱟᱹᱜ ᱧᱩᱛᱩᱢ? ᱦᱳᱭ᱾ ᱥᱨᱤᱢᱚᱛᱤ ᱢᱟᱞᱦᱚ ᱢᱩᱨᱢᱩ᱾ ᱥᱨᱤᱢᱚᱛᱤ ᱢᱟᱞᱦᱚ ᱢᱩᱨᱢᱩ? ᱚᱠᱚᱭᱟᱜ ᱥᱨᱤᱢᱚᱛᱤ ᱫᱚ ᱱᱚᱰᱮ ᱞᱟᱜᱟᱭ? ᱵᱟᱝᱟ, ᱤᱧ ᱟᱭᱳᱣᱟᱜ ᱧᱩᱛᱩᱢ ᱠᱟᱱᱟ ᱚᱱᱟ ᱫᱚ᱾ ᱠᱷᱟᱹᱞᱤ ᱡᱮ ᱨᱟᱹᱥᱠᱟᱹ ᱛᱮᱢ ᱯᱟᱜᱽᱞᱤ ᱪᱟᱵᱟᱭᱮᱱᱟ, 18 ᱫᱷᱟᱣ ᱡᱚᱦᱟᱨ ᱦᱩᱭ ᱠᱮᱜᱼᱟᱭ᱾ ᱟᱢ ᱫᱚ ᱟᱢᱟᱜ ᱧᱩᱛᱩᱢ ᱞᱟᱹᱭ ᱢᱮ, ᱟᱢ᱾ ᱚ, ᱤᱧᱟᱹᱜ ᱧᱩᱛᱩᱢ? ᱦᱳᱭ᱾ ᱤᱧᱟᱹᱜ ᱧᱩᱛᱩᱢ ᱫᱚ ᱪᱩᱢᱠᱤ ᱢᱩᱨᱢᱩ᱾ ᱚ, ᱪᱩᱢᱠᱤ ᱢᱩᱨᱢᱩ, ᱚᱱᱟ ᱠᱟᱛᱷᱟ ᱞᱟᱹᱭ ᱢᱮ᱾ ᱟᱫᱚ ᱦᱟᱱᱛᱮ ᱱᱟᱛᱮᱢ ᱞᱟᱹᱭᱮᱜᱼᱟ, ᱠᱷᱟᱹᱞᱤ ᱟᱢ ᱵᱟᱵᱟᱣᱟᱜ ᱧᱩᱛᱩᱢ, ᱟᱢ ᱟᱭᱳᱣᱟᱜ ᱧᱩᱛᱩᱢ ᱠᱷᱟᱹᱞᱤ ᱨᱟᱹᱥᱠᱟᱹ ᱛᱮᱜᱮ ᱥᱮ? ᱦᱳᱭ, ᱟᱹᱰᱤ ᱡᱳᱨ ᱨᱟᱹᱥᱠᱟᱹ ᱜᱮᱞᱤᱧ ᱵᱩᱡᱷᱟᱹᱣᱮᱫᱼᱟ᱾ ᱛᱚᱵᱮ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱟᱹᱰᱤ ᱡᱳᱨ ᱛᱮᱦᱮᱧ ᱫᱚ ᱨᱟᱹᱥᱠᱟᱹ ᱪᱟᱵᱟ ᱟᱠᱟᱱᱟ ᱤᱧ ᱥᱟᱞᱟᱜ ᱧᱮᱯᱮᱞ ᱠᱟᱛᱮᱫ᱾ ᱛᱚ ᱦᱳᱭ ᱛᱚᱵᱮ, ᱤᱱᱠᱟᱹ ᱜᱮ, ᱤᱱᱠᱟᱹ ᱦᱟᱯᱮ, ᱜᱮ ᱟᱨ ᱢᱤᱫᱴᱟᱝ ᱠᱟᱛᱷᱟ ᱦᱟᱸᱜ᱾ ᱦᱮᱸ᱾ ᱟᱨ ᱵᱟᱰᱟᱭ ᱫᱚᱦᱚ ᱠᱟᱜ ᱛᱟᱵᱚᱱ ᱯᱮ, ᱱᱩᱭ ᱜᱮ ᱦᱟᱸᱜ ᱤᱧ ᱫᱩᱧ ᱵᱟᱯᱞᱟᱜᱼᱟ᱾ ᱱᱩᱭ ᱵᱟᱝᱟ, ᱟᱢ ᱞᱮᱠᱟᱱ ᱪᱚᱨᱚᱠ ᱠᱩᱲᱤ, ᱢᱟᱱᱮ ᱟᱢ ᱫᱚ ᱵᱟᱝᱟ᱾ ᱪᱚᱨᱚᱠ ᱜᱮᱛᱤ? ᱦᱳᱭ᱾ ᱟᱢ ᱞᱮᱠᱟᱱ ᱪᱚᱨᱚᱠ ᱠᱩᱲᱤ, ᱢᱟᱱᱮ ᱱᱩᱭ ᱞᱮᱠᱟᱱ ᱪᱚᱨᱚᱠ ᱠᱩᱲᱤ ᱦᱟᱸᱜ ᱤᱧ ᱵᱟᱯᱞᱟᱜᱼᱟ ᱤᱧ᱾ ᱦᱳᱭ, ᱦᱳᱭ, ᱢᱟ ᱛᱚᱵᱮ ᱤᱧ ᱫᱚᱧ ᱪᱟᱞᱟᱜ ᱠᱟᱱᱟ, ᱫᱷᱤᱱᱟᱹᱝ ᱟᱹᱭᱩᱵ ᱦᱟᱸᱜ ᱵᱚᱱ ᱧᱮᱯᱮᱞᱟ᱾ ᱴᱷᱤᱠ ᱜᱮᱭᱟ, ᱴᱷᱤᱠ ᱜᱮᱭᱟ᱾ ᱵᱟᱭ ᱵᱟᱭ᱾ ᱦᱮᱸ, ᱵᱟᱭ ᱵᱟᱭ᱾ ᱛᱚ ᱱᱩᱭ ᱯᱮ ᱧᱮᱞ ᱠᱮᱫᱮ ᱛᱟᱵᱚᱱᱟ ᱜᱟᱛᱮ ᱠᱚ, ᱚᱠᱟ ᱞᱮᱠᱟᱱ ᱠᱩᱲᱤ, ᱢᱟᱱᱮ ᱤᱧ ᱥᱟᱞᱟᱜ ᱱᱤᱛᱚᱜ ᱮ ᱨᱚᱯᱚᱲ ᱮᱱᱟᱭ᱾ ᱟᱡᱟᱜ ᱟᱲᱟᱝ ᱚᱠᱟ ᱞᱮᱠᱟ ᱛᱟᱦᱮᱸ ᱠᱟᱱᱟ, ᱠᱚᱢᱮᱱᱴ ᱠᱟᱛᱮ ᱯᱮ ᱵᱟᱲᱟᱭ ᱦᱚᱪᱚᱧᱟ᱾ ᱟᱡᱟᱜ ᱩᱵ ᱚᱠᱟ ᱞᱮᱠᱟ ᱧᱮᱞᱚᱜ ᱠᱟᱱ ᱛᱟᱦᱮᱸᱜᱼᱟ, ᱱᱤᱦᱟᱹᱛᱤ ᱠᱚᱢᱮᱱᱴ ᱠᱟᱛᱮ ᱯᱮ ᱵᱟᱲᱟᱭ ᱦᱚᱪᱚᱧᱟ᱾ ᱛᱟᱯᱚᱨᱮ ᱟᱡ ᱮ ᱵᱟᱸᱫᱮ ᱞᱮᱱᱟᱭ ᱥᱟᱹᱲᱤ ᱚᱠᱟ ᱞᱮᱠᱟ ᱧᱮᱞᱚᱜ ᱠᱟᱱ ᱛᱟᱦᱮᱸᱫ, ᱟᱡᱟᱜ ᱵᱞᱟᱣᱩᱡᱽ ᱠᱚ, ᱚᱱᱟ ᱵᱟᱦᱟ ᱠᱚ, ᱱᱤᱦᱟᱹᱛᱤ ᱠᱚᱢᱮᱱᱴ ᱠᱟᱛᱮ ᱯᱮ ᱵᱟᱲᱟᱭ ᱦᱚᱪᱚᱧᱟ᱾ ᱟᱨ ᱟᱡᱟᱜ ᱚᱱᱟ ᱵᱟᱦᱟ ᱨᱮᱱᱟᱜ ᱞᱤᱝᱠ ᱫᱚ ᱰᱮᱥᱠᱨᱤᱯᱥᱚᱱ ᱨᱮ ᱦᱟᱸᱜ ᱤᱧ ᱮᱢᱟ, ᱚᱱᱟ ᱦᱟᱸᱜ ᱟᱯᱮ ᱚᱸᱰᱮ ᱠᱷᱚᱡ ᱟᱯᱮ ᱯᱷᱞᱤᱯᱠᱟᱨᱴ ᱨᱮ ᱪᱟᱞᱟᱣ ᱠᱟᱛᱮ ᱚᱱᱟ ᱯᱮ ᱠᱤᱨᱤᱧ ᱫᱟᱲᱮᱭᱟᱜᱼᱟ᱾ ᱟᱨ ᱪᱮᱫ ᱤᱧ ᱞᱟᱹᱭᱟ, ᱴᱷᱤᱠ ᱜᱮᱭᱟ᱾ ᱟᱨ ᱱᱤᱭᱟᱹ ᱛᱟᱭᱚᱢ ᱟᱨ ᱵᱟᱫ ᱵᱟᱹᱠᱤ ᱦᱟᱸᱜ ᱟᱞᱮ ᱥᱮᱫᱟᱜ ᱡᱤᱱᱤᱥᱤᱧ ᱫᱮᱠᱷᱟᱣ ᱯᱮᱭᱟ᱾ ᱫᱮᱞᱟ ᱤᱧ ᱥᱟᱞᱟᱜ ᱛᱮ ᱦᱤᱡᱩᱜ ᱛᱟᱵᱚᱱ ᱯᱮ᱾ ᱮ ᱪᱩᱢᱠᱤ, ᱯᱩᱨᱟᱹᱧ ᱧᱟᱢ ᱩᱛᱟᱹᱨ ᱠᱮᱫ ᱢᱮᱭᱟ᱾ ᱟᱢ ᱛᱚᱞᱟᱥ ᱵᱟᱠᱷᱨᱟ ᱜᱮ ᱟᱯᱮ ᱴᱚᱞᱟ ᱛᱤᱧ ᱦᱮᱡ ᱞᱮᱱᱟ᱾ ᱟᱞᱮ ᱴᱚᱞᱟ? ᱦᱳᱭ᱾ ᱮᱱᱟ ᱢᱟᱥᱮ, ᱟᱫᱚ ᱱᱤᱛᱚᱜ ᱜᱮᱢ ᱥᱮᱴᱮᱨ ᱩᱛᱟᱹᱨ ᱮᱱᱟ? ᱱᱤᱛᱚᱜ ᱜᱤᱧ ᱥᱮᱴᱮᱨ ᱩᱛᱟᱹᱨ ᱮᱱᱟ᱾ ᱟᱫᱚ ᱟᱹᱰᱤ ᱫᱤᱱ ᱠᱷᱚᱡ ᱨᱚᱯᱚᱲ ᱵᱟᱭ ᱦᱩᱭ ᱟᱠᱟᱱᱟ ᱥᱮ᱾ ᱦᱮᱸ᱾ ᱦᱚ, ᱴᱷᱤᱠ ᱜᱮᱭᱟ, ᱡᱟᱦᱟᱱᱟᱜ ᱜᱮᱞᱟᱝ ᱨᱚᱯᱚᱲ, ᱱᱚᱰᱮ ᱞᱟᱝ ᱞᱟᱹᱭ ᱧᱚᱜ ᱟᱠᱚᱣᱟ, ᱦᱮᱸ᱾ ᱴᱷᱤᱠ ᱜᱮᱭᱟ, ᱦᱮᱸ᱾ ᱮ ᱠᱟᱹᱞᱩ, ᱦᱟᱯᱮ, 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 ᱮ ᱠᱟᱹᱞᱩ, ᱦᱟᱯᱮ᱾ ᱮᱱᱟ ᱢᱟᱥᱮ, ᱢᱮᱠᱚᱯ ᱦᱚᱸ ᱵᱟᱹᱧ ᱢᱮᱠᱚᱯ᱾ ᱥᱟᱱᱟᱢ ᱠᱚ, ᱦᱮᱸ, ᱦᱮᱸ᱾ ᱪᱤᱠᱟᱹᱭᱮᱱᱟ? ᱥᱟᱹᱲᱤ ᱡᱚᱸᱫᱽᱨᱟ ᱜᱮᱛᱟᱢᱟ? ᱟᱨ ᱪᱮᱫ? ᱵᱟᱹᱧ ᱢᱮᱠᱚᱯ ᱟᱠᱟᱱ ᱫᱚ᱾ ᱵᱟᱢ ᱢᱮᱠᱚᱯ ᱟᱠᱟᱱᱟ? ᱢᱮᱠᱚᱯ ᱦᱚᱸ ᱵᱟᱭ ᱢᱮᱠᱚᱯ ᱟᱠᱟᱱᱟᱭ᱾ ᱟᱨ ᱥᱟᱹᱲᱤ ᱦᱚᱸ ᱡᱚᱸᱫᱽᱨᱟ ᱮ ᱵᱟᱸᱫᱮ ᱟᱠᱟᱱᱟ, ᱚᱱᱟ ᱠᱷᱟᱹᱛᱤᱨ ᱮ ᱞᱟᱡᱟᱣ ᱧᱚᱜᱚᱜ ᱠᱟᱱᱟᱭ᱾ ᱴᱷᱤᱠ ᱜᱮᱭᱟ, ᱥᱩᱨ ᱠᱷᱚᱡ ᱵᱚᱱ ᱠᱩᱞᱤᱭᱮᱭᱟ᱾ ᱱᱩᱜᱼᱩᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱩᱜᱼᱩᱭ ᱱᱚᱰᱮ ᱩᱠᱩ ᱵᱟᱲᱟᱜ ᱠᱟᱱᱟᱭ, ᱥᱟᱹᱲᱤ ᱡᱚᱸᱫᱽᱨᱟ ᱜᱮᱛᱟᱭ ᱞᱟᱹᱭᱮᱜᱼᱟᱭ, ᱟᱨ ᱵᱟᱭ ᱢᱮᱠᱚᱯ ᱟᱠᱟᱱᱟᱭ᱾ ᱟᱪᱪᱷᱟ, ᱪᱩᱢᱠᱤ, ᱞᱟᱹᱭ ᱧᱚᱜ ᱢᱮ ᱠᱟᱹᱴᱤᱡ ᱚᱰᱚᱠᱚᱜ ᱛᱮ ᱱᱚᱰᱮ᱾ ᱤᱧ ᱫᱚ ᱡᱟᱦᱟᱸ ᱞᱮᱠᱟᱢ ᱡᱚᱦᱟᱨ ᱵᱟᱲᱟ ᱠᱮᱜᱼᱟ, ᱠᱟᱹᱴᱤᱡ ᱡᱚᱦᱟᱨ ᱵᱟᱲᱟᱭ ᱢᱮ᱾ ᱤᱧ ᱫᱚ ᱵᱟᱝ ᱞᱟᱡᱟᱜ ᱠᱟᱱᱟ᱾ ᱦᱮᱸ? ᱞᱟᱡᱟᱜ ᱠᱟᱹᱱᱟᱹᱧ, ᱪᱟᱞᱟᱜ ᱢᱮ ᱫᱩ᱾ ᱞᱟᱡᱟᱜ ᱠᱟᱱᱟᱢ? ᱚᱱᱟ ᱵᱚᱱᱫ ᱛᱟᱢ ᱫᱚᱧ ᱨᱚᱯᱚᱲᱟ, ᱵᱟᱠᱷᱟᱱ ᱫᱚᱧ ᱪᱟᱞᱟᱜ ᱠᱟᱱᱟ᱾ ᱵᱚᱱᱫ ᱞᱮᱠᱷᱟᱱ ᱫᱚᱢ ᱨᱚᱯᱚᱲᱟ? ᱦᱳᱭ, ᱵᱟᱠᱷᱟᱱ ᱦᱮᱸ? ᱚᱲᱟᱜ ᱤᱧ ᱪᱟᱞᱟᱜᱼᱟ ᱦᱟᱸᱜ᱾ ᱦᱟᱯᱮ ᱥᱮ, ᱠᱟᱹᱴᱤᱡ ᱨᱚᱲ ᱧᱚᱜ ᱢᱮ ᱱᱚᱛᱮ᱾ ᱦᱟᱭ ᱞᱟᱹᱭ ᱧᱚᱜ ᱢᱮ᱾ ᱮᱫᱟ ᱵᱷᱟᱜ, ᱢᱚᱡᱟ ᱜᱤᱧ ᱧᱮᱞᱟ᱾ ᱟᱨ ᱱᱚᱜᱼᱚᱭ, ᱪᱩᱢᱠᱤ, ᱪᱩᱢᱠᱤ᱾ ᱫᱟᱹᱲ ᱠᱮᱜᱼᱟᱭ, ᱫᱟᱹᱲ ᱩᱛᱟᱹᱨ ᱠᱮᱜᱼᱟᱭ᱾ ᱪᱩᱢᱠᱤ ᱫᱟᱹᱲ ᱠᱮᱜᱼᱟᱭ, ᱵᱟᱭ ᱟᱸᱡᱚᱢ ᱞᱮᱜᱼᱟᱭ᱾ ᱴᱷᱤᱠ ᱜᱮᱭᱟ, ᱟᱨ ᱢᱤᱫ ᱫᱤᱱ ᱵᱚᱱ ᱧᱟᱢᱮ ᱠᱷᱟᱱ ᱯᱩᱨᱟᱹᱧ ᱨᱚᱯᱚᱲ ᱦᱚᱪᱚ ᱯᱮ ᱛᱟᱵᱚᱱᱟ᱾ ᱢᱟ ᱮᱱᱠᱷᱟᱱ᱾ ᱮ ᱵᱟᱯᱨᱮ, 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 ᱟᱹᱰᱤ ᱜᱷᱟᱹᱲᱤᱡ ᱤᱧ ᱛᱟᱺᱜᱤ ᱠᱮᱫᱮ ᱫᱚ, ᱛᱟᱞᱟ ᱜᱷᱚᱱᱴᱟ ᱜᱟᱱ ᱦᱩᱭᱱᱟ, ᱱᱤᱛᱚᱜ ᱫᱷᱟᱹᱵᱤᱡ ᱩᱱᱤ ᱠᱩᱲᱤ ᱜᱮ ᱵᱟᱹᱧ ᱧᱮᱞ ᱧᱟᱢᱮ ᱠᱟᱱᱟ᱾ ᱚᱠᱟ ᱦᱚᱨ ᱛᱮ ᱦᱤᱡᱩᱜ ᱠᱟᱱᱟᱭ? ᱱᱚᱜᱼᱚᱭ ᱱᱚᱣᱟ ᱦᱚᱨ ᱛᱮᱜᱮ ᱫᱤᱱᱮ ᱦᱤᱡᱩᱜ ᱥᱮᱱᱚᱜ ᱛᱟᱦᱮᱸᱫ, ᱢᱮᱱᱠᱷᱟᱱ ᱛᱮᱦᱮᱧ ᱫᱚ ᱱᱚᱣᱟ ᱦᱚᱨ ᱨᱮᱜᱮ ᱵᱟᱹᱧ ᱧᱮᱞ ᱧᱟᱢᱮ ᱠᱟᱱᱟ᱾ ᱛᱮᱦᱮᱧ ᱮ ᱨᱩᱣᱟᱹᱲ ᱠᱟᱱᱟᱭ ᱱᱚᱣᱟ ᱦᱚᱨ ᱛᱮ, ᱵᱷᱟᱹᱜᱤ ᱴᱷᱤᱠᱤᱧ ᱵᱟᱲᱟᱭᱟ, ᱪᱮᱫᱟᱜ ᱥᱮ ᱦᱚᱞᱟᱱᱚᱜ ᱥᱟᱨᱡᱚᱢᱰᱤᱦᱟᱹ ᱟᱹᱛᱩ ᱨᱮᱜᱮ ᱰᱤᱡᱮ ᱞᱟᱜᱽᱬᱮ ᱮᱱᱮᱡ ᱦᱩᱭ ᱟᱠᱟᱱᱟ, ᱢᱮᱱᱠᱷᱟᱱ ᱱᱤᱛ ᱫᱷᱟᱹᱵᱤᱡ ᱦᱚᱸ ᱵᱟᱹᱧ ᱧᱮᱞ ᱧᱟᱢᱮ ᱠᱟᱱᱟ᱾ ᱥᱮ ᱮᱴᱟᱜ ᱦᱚᱨ ᱛᱮ ᱪᱟᱞᱟᱣ ᱮᱱᱟ? ᱛᱮᱦᱮᱧᱤᱧ ᱧᱟᱢᱮ ᱠᱷᱟᱱ ᱡᱟᱦᱟᱸ ᱞᱮᱠᱟ ᱨᱮᱜᱮ ᱚᱱᱟ ᱢᱚᱱᱮ ᱠᱟᱛᱷᱟ ᱫᱚᱧ ᱞᱟᱹᱭ ᱥᱚᱫᱚᱨ ᱩᱛᱟᱹᱨᱟᱭᱟ᱾ ᱡᱟᱦᱟᱸ ᱞᱮᱠᱟ ᱨᱮᱜᱮᱧ ᱞᱟᱹᱭᱟᱭᱟ, ᱩᱱᱤᱢ ᱧᱟᱢᱮᱭᱟ ᱛᱚᱵᱮ ᱛᱚᱢ ᱞᱟᱹᱭᱟᱭᱟ᱾ ᱮ ᱵᱟᱯᱨᱮ, ᱱᱩᱭ ᱠᱩᱲᱤ ᱫᱚ ᱮᱴᱟᱜ ᱦᱚᱨ ᱛᱮ ᱥᱮᱱᱚᱜ ᱠᱟᱱᱟᱭ᱾ ᱚᱱᱟ ᱠᱷᱟᱹᱛᱤᱨ ᱜᱮ ᱱᱚᱛᱮ ᱨᱮᱢᱟ ᱵᱟᱹᱧ ᱧᱟᱢᱮ ᱠᱟᱱᱟ᱾ ᱦᱟᱯᱮ, ᱱᱩᱭ ᱫᱚ ᱠᱩᱫᱟᱹᱣ ᱠᱩᱫᱟᱹᱣ ᱛᱮ ᱨᱮᱦᱚᱸ ᱵᱞᱚᱜᱥ ᱵᱷᱤᱰᱤᱭᱳᱧ ᱵᱮᱱᱟᱣᱟ᱾ ᱤᱱᱟᱹ ᱠᱷᱟᱱ ᱫᱚ ᱠᱩᱞᱤ ᱧᱚᱜ ᱜᱮᱭᱟᱹᱧ ᱠᱟᱹᱴᱤᱡ, ᱪᱮᱫ ᱠᱷᱟᱹᱛᱤᱨ ᱛᱮᱦᱮᱧ ᱫᱚ ᱮᱴᱟᱜ ᱦᱚᱨ ᱛᱮᱢ ᱥᱮᱱᱚᱜ ᱠᱟᱱᱟ? ᱦᱟᱭ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱᱟ, ᱤᱱ ᱦᱤᱞᱳᱜ ᱡᱟᱦᱟᱸᱭ ᱠᱩᱲᱤᱧ ᱧᱟᱢ ᱞᱮᱫᱮᱭᱟ, ᱩᱱᱤ ᱛᱮᱦᱮᱧ ᱦᱟᱸᱜ ᱯᱨᱚᱯᱳᱡᱽ ᱩᱛᱟᱹᱨᱮ ᱞᱟᱹᱜᱤᱫ ᱤᱧ᱾ ᱚᱱᱟ ᱠᱷᱟᱹᱛᱤᱨ ᱱᱤᱛᱚᱜ ᱤᱧ ᱥᱮᱱᱚᱜ ᱠᱟᱱᱟ ᱟᱡ ᱥᱩᱨ ᱛᱮ, ᱟᱨ ᱩᱱᱤ ᱧᱮᱞ ᱧᱟᱢ ᱠᱟᱫᱮᱭᱟᱹᱧ ᱠᱟᱹᱴᱤᱡ ᱥᱟᱺᱜᱤᱧ ᱧᱚᱜ ᱨᱮ᱾ ᱩᱱᱤ ᱱᱤᱛ ᱚᱠᱟ ᱦᱚᱨ ᱛᱮ ᱥᱮᱱᱚᱜ ᱠᱟᱱᱟᱭ, ᱚᱱᱟ ᱯᱟᱹᱪᱷᱞᱟᱹ ᱯᱟᱹᱪᱷᱞᱟᱹ ᱛᱮ ᱤᱧᱤᱧ ᱯᱟᱸᱡᱟ ᱤᱫᱤᱭᱮ ᱠᱟᱱᱟ, ᱟᱨ ᱚᱸᱰᱮ ᱥᱮᱴᱮᱨ ᱯᱚᱨᱮ ᱦᱟᱸᱜ ᱵᱚᱱ ᱨᱚᱯᱚᱲᱟ, ᱟᱨ ᱚᱠᱟ ᱞᱮᱠᱟ ᱪᱮᱫ ᱤᱧ ᱪᱤᱠᱟᱹᱭᱮᱫᱼᱟ, ᱡᱷᱚᱛᱚᱱᱟᱜ ᱤᱧ ᱵᱟᱲᱟᱭ ᱦᱚᱪᱚ ᱯᱮᱭᱟ᱾ ᱴᱷᱤᱠ ᱜᱮᱭᱟ, ᱢᱩᱪᱟᱹᱫ ᱫᱷᱟᱹᱵᱤᱡ ᱵᱷᱤᱰᱤᱭᱳ ᱧᱮᱞ ᱯᱮ᱾ ᱛᱟᱨᱟᱝ ᱩᱱᱤ ᱠᱩᱲᱤ ᱮᱱ ᱦᱤᱞᱳᱜ ᱡᱟᱦᱟᱸᱭ ᱥᱟᱞᱟᱜ ᱨᱚᱯᱚᱲ ᱦᱩᱭ ᱞᱮᱱᱟ, ᱟᱨ ᱛᱮᱦᱮᱧ ᱵᱚᱱ ᱧᱟᱢ ᱠᱟᱫᱮᱭᱟ᱾ ᱟᱨ ᱱᱤᱛᱚᱜ ᱩᱱᱤ ᱵᱚᱱ ᱠᱩᱞᱤ ᱧᱚᱜᱮᱭᱟ, ᱫᱤᱱ ᱦᱤᱞᱳᱜ ᱦᱟᱱᱮ ᱦᱟᱱᱟ ᱦᱚᱨᱛᱮ ᱥᱮᱱᱚᱜ ᱛᱟᱦᱮᱸᱜ, ᱛᱮᱦᱮᱧ ᱪᱮᱫᱟᱜ ᱱᱚᱣᱟ ᱦᱚᱨᱛᱮ ᱥᱮᱱᱚᱜ ᱠᱟᱱᱟᱭ? ᱪᱮᱫ ᱦᱩᱭ ᱫᱟᱲᱮᱭᱟᱜᱼᱟ ᱠᱟᱨᱚᱱ? ᱟᱯᱮ ᱯᱮ ᱵᱷᱟᱹᱵᱤᱭᱟ ᱯᱟᱞᱮ ᱛᱟᱞᱟ ᱦᱚᱨ ᱨᱮ ᱦᱟᱹᱛᱤ ᱩᱰᱩᱠ ᱮᱱᱟᱭ, ᱥᱮ ᱟᱯᱮ ᱯᱮ ᱵᱷᱟᱹᱵᱤᱭᱟ ᱛᱟᱞᱟ ᱦᱚᱨ ᱨᱮ ᱚᱠᱚᱭ ᱥᱟᱞᱟᱜ ᱮ ᱠᱷᱟᱹᱯᱟᱹᱨᱤᱭᱮᱱᱟᱭ, ᱥᱮ ᱟᱯᱮ ᱯᱮ ᱵᱷᱟᱹᱵᱤᱭᱟ ᱚᱱᱟ ᱦᱚᱨ ᱫᱚ ᱥᱩᱫᱟᱹᱭ ᱫᱤᱱ ᱵᱟᱠᱷᱨᱟ ᱡᱷᱟᱹᱱᱴᱤ ᱠᱚ ᱮᱴᱮᱫ ᱠᱟᱜᱼᱟ? ᱪᱮᱫ ᱦᱩᱭ ᱫᱟᱲᱮᱭᱟᱜᱼᱟ? ᱱᱩᱭ ᱵᱚᱱ ᱠᱩᱞᱤᱭᱮᱭᱟ᱾ ᱟᱪᱪᱷᱟ, ᱪᱮᱫ ᱠᱷᱟᱹᱛᱤᱨ ᱟᱫᱚ ᱛᱮᱦᱮᱧ ᱫᱚ ᱱᱚᱣᱟ ᱦᱚᱨ ᱛᱮᱢ ᱦᱤᱡᱩᱜ ᱠᱟᱱᱟ? ᱞᱟᱹᱭ ᱧᱚᱜ ᱢᱮ᱾ ᱦᱮᱸ᱾ ᱠᱟᱛᱷᱟ ᱫᱚ ᱦᱩᱭᱩᱜ ᱠᱟᱱᱟ, ᱦᱮᱸ᱾ ᱟᱢ ᱴᱷᱮᱱ ᱜᱮ ᱧᱮᱯᱮᱞᱚᱜ ᱤᱧ ᱦᱤᱡᱩᱜ ᱠᱟᱱ ᱛᱟᱦᱮᱸᱫ᱾ ᱟᱪᱪᱷᱟ᱾ ᱟᱫᱚ ᱚᱱᱛᱮ ᱨᱮ ᱢᱤᱫᱴᱤᱡ ᱦᱟᱲᱟᱢᱤᱧ ᱧᱮᱞ ᱠᱮᱫᱮᱭᱟ ᱥᱮ, ᱟᱫᱚ ᱱᱚᱛᱮᱧ ᱦᱮᱡ ᱮᱱᱟ᱾ ᱚᱦᱚ, ᱢᱟᱱᱮ ᱥᱟᱹᱨᱤ ᱠᱟᱛᱷᱟ ᱫᱚ ᱤᱧ ᱴᱷᱮᱡ ᱜᱮᱢ ᱦᱤᱡᱩᱜ ᱠᱟᱱ ᱛᱟᱦᱮᱸᱫ᱾ ᱦᱳᱭ᱾ ᱱᱚᱜᱼᱚᱭ ᱯᱮ ᱧᱮᱞ ᱠᱮᱫ ᱛᱟᱵᱚᱱᱟ, ᱤᱧ ᱴᱷᱮᱡ ᱜᱮ ᱧᱮᱯᱮᱞᱚᱜ ᱮ ᱦᱤᱡᱩᱜ ᱠᱟᱱ ᱛᱟᱦᱮᱸᱫ ᱟᱭ᱾ ᱟᱪᱪᱷᱟ, ᱞᱟᱹᱭ ᱢᱮᱥᱮ᱾ ᱦᱮᱸ᱾ ᱪᱮᱫ ᱟᱨᱡᱮᱱᱴ ᱠᱟᱛᱷᱟ ᱛᱟᱦᱮᱸ ᱠᱟᱱ ᱛᱟᱢᱟ ᱤᱧ ᱥᱟᱞᱟᱜ? ᱚᱦᱚ, ᱟᱨᱡᱮᱱᱴ ᱠᱟᱛᱷᱟ ᱵᱟ? ᱦᱳᱭ, ᱦᱟᱱᱮ ᱦᱤᱞᱳᱜ ᱮᱢ ᱞᱟᱹᱭᱟᱹᱧ ᱠᱟᱱ ᱛᱟᱦᱮᱸᱫ ᱫᱚ᱾ ᱚᱱᱮ ᱚᱱᱟ ᱠᱷᱟᱹᱛᱤᱨ ᱜᱮ ᱚᱱᱟ ᱟᱨᱡᱮᱱᱴ ᱠᱟᱛᱷᱟ ᱵᱟᱲᱟᱭ ᱵᱟᱠᱷᱨᱟ ᱜᱮᱢ ᱦᱮᱡ ᱟᱠᱟᱱᱟ? ᱦᱳᱭ, ᱰᱤᱡᱮ ᱜᱟᱹᱰᱤ ᱠᱚ ᱛᱟᱞᱮ ᱢᱟᱲᱟᱝ ᱮᱱᱟ᱾ ᱚᱦᱚ᱾ ᱟᱫᱚ ᱚᱱᱟᱛᱮ ᱵᱟᱹᱧ ᱩᱱᱠᱩ ᱥᱟᱞᱟᱜ ᱵᱟᱢ ᱪᱟᱞᱟᱣ ᱞᱮᱱᱟ? ᱦᱚᱸ, ᱟᱫᱚᱧ ᱞᱟᱹᱭᱮᱜᱼᱟ, ᱦᱟᱯᱮ ᱟᱢ ᱥᱟᱞᱟᱜ ᱟᱞᱚᱢ ᱴᱮᱱᱥᱚᱱᱚᱜᱼᱟ, ᱤᱧᱤᱧ ᱤᱫᱤ ᱦᱚᱴᱚ ᱠᱟᱢᱟ᱾ ᱦᱳᱭ, ᱜᱟᱱᱚᱜ ᱜᱮᱭᱟ᱾ ᱟᱫᱚ ᱠᱟᱛᱷᱟ ᱫᱚ ᱦᱩᱭᱩᱜ ᱠᱟᱱᱟ, ᱦᱮᱸ, ᱚᱱᱟ ᱟᱨᱡᱮᱱᱴ ᱠᱟᱛᱷᱟ ᱫᱚ᱾ ᱟᱸᱡᱚᱢ ᱢᱮ᱾ ᱦᱮᱸ᱾ ᱟᱫᱚ ᱚᱱᱟ ᱥᱟᱢᱱᱟ ᱨᱮ ᱞᱟᱝ ᱨᱚᱯᱚᱲᱟ᱾ ᱟᱪᱪᱷᱟ, ᱛᱟᱭᱚᱢ ᱛᱤᱧ ᱵᱟᱲᱟᱭ ᱦᱚᱪᱚ ᱯᱮ ᱛᱟᱵᱚᱱᱟ ᱪᱮᱫ ᱪᱤᱠᱟᱹ ᱟᱠᱟᱱᱟ, ᱦᱮᱸ᱾ ᱱᱚᱣᱟ ᱵᱞᱚᱜᱥ ᱵᱷᱤᱰᱤᱭᱳ ᱫᱚ ᱱᱚᱛᱮ ᱨᱮᱜᱮᱧ ᱢᱩᱪᱟᱹᱫᱮᱜᱼᱟ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ, ᱦᱮᱸ᱾ ᱟᱹᱞᱤᱧᱟᱜ ᱠᱟᱹᱴᱤᱡ ᱯᱟᱨᱥᱚᱱᱟᱞ ᱠᱟᱛᱷᱟ ᱱᱤᱛᱚᱜ ᱞᱤᱧ ᱨᱚᱯᱚᱲ ᱧᱚᱜᱚᱜᱼᱟ᱾ ᱟᱪᱪᱷᱟ, ᱯᱟᱨᱥᱚᱱᱟᱞ ᱠᱟᱛᱷᱟ ᱵᱟ? ᱦᱳᱭ᱾ ᱯᱟᱨᱥᱚᱱᱟᱞ ᱠᱟᱛᱷᱟ ᱫᱚ ᱟᱹᱰᱤ ᱢᱟᱨᱟᱝ ᱠᱟᱛᱷᱟ ᱢᱮᱱᱟᱜ ᱠᱟᱜᱼᱟ᱾ ᱟᱹᱰᱤ ᱢᱟᱨᱟᱝ? ᱢᱟᱱᱮ ᱦᱟᱱᱮ ᱞᱟᱝ ᱧᱮᱯᱮᱞ ᱞᱮᱱ᱾ ᱦᱳᱭ, ᱯᱩᱭᱞᱩ ᱧᱮᱯᱮᱞ᱾ ᱢᱩᱨᱩᱫ ᱜᱷᱩᱴᱩ᱾ ᱦᱳᱭ᱾ ᱤᱱᱟᱹ ᱯᱚᱨᱮ ᱟᱨᱦᱚᱸ ᱛᱟᱞᱟ ᱨᱮᱞᱟᱝ ᱧᱮᱯᱮᱞ ᱟᱠᱟᱱᱟ ᱵᱟᱨ ᱫᱷᱟᱣ᱾ ᱦᱮᱸ᱾ ᱛᱟᱯᱚᱨᱮ ᱢᱤᱫ ᱫᱷᱟᱣ ᱢᱟ ᱦᱟᱱᱮ ᱟᱯᱮ ᱚᱲᱟᱜ ᱤᱧ ᱪᱟᱞᱟᱣ ᱥᱮᱴᱮᱨ ᱮᱱᱟ᱾ ᱤᱱᱠᱟᱹ ᱱᱤᱝᱠᱟᱹ ᱢᱟ ᱜᱚᱴᱟ ᱜᱮ ᱧᱮᱯᱮᱞ ᱦᱩᱭᱩᱜ ᱠᱟᱱ ᱜᱮᱭᱟ᱾ ᱱᱤᱛ ᱫᱚ ᱟᱫᱚ ᱯᱟᱨᱥᱚᱱᱟᱞ ᱠᱟᱛᱷᱟ ᱫᱚ ᱟᱹᱰᱤ ᱢᱟᱨᱟᱝ ᱠᱟᱛᱷᱟ, ᱟᱫᱚ ᱪᱮᱫ ᱢᱟᱥᱮ? ᱪᱮᱫ ᱤᱧ ᱢᱮᱛᱟᱢᱟ? ᱠᱟᱛᱷᱟᱴᱟ ᱫᱚ ᱦᱩᱭᱩᱜ ᱠᱟᱱᱟ, ᱵᱩᱡᱷᱟᱹᱣ? ᱦᱮᱸ᱾ ᱠᱮᱣᱟ ᱠᱚᱫᱚᱨ ᱢᱩᱪᱩᱨ ᱞᱟᱸᱫᱟ᱾ ᱠᱮᱣᱟ ᱠᱚᱫᱚᱨ ᱢᱩᱪᱩᱨ ᱞᱟᱸᱫᱟ᱾ ᱪᱮᱫ ᱤᱧ ᱞᱟᱹᱭᱟ? ᱮᱴᱟᱜ ᱨᱚᱠᱚᱢ ᱜᱤᱧ ᱵᱩᱡᱷᱟᱹᱣᱮᱫᱼᱟ, ᱯᱟᱞᱮ ᱡᱟᱦᱟᱱᱟᱜ ᱠᱚᱢ ᱢᱮᱱ᱾ ᱵᱟᱝᱟ, ᱵᱟᱝ, ᱚᱱᱠᱟ ᱫᱚ ᱪᱮᱫ ᱤᱧ ᱞᱟᱹᱭᱟ? ᱞᱟᱹᱭ ᱩᱛᱟᱹᱨᱟᱹᱧ᱾ ᱦᱮᱸ? ᱵᱟᱪᱚᱢ ᱟᱫᱚ ᱠᱚᱞᱥᱟ ᱡᱟᱸᱜᱟ᱾ ᱠᱮᱣᱟ ᱠᱚᱫᱚᱨ ᱢᱩᱪᱩᱨ ᱞᱟᱸᱫᱟ, ᱵᱟᱪᱚᱢ ᱟᱫᱚ ᱠᱚᱞᱥᱟ ᱡᱟᱸᱜᱟ, ᱠᱟᱹᱞᱩ ᱵᱞᱚᱜᱚᱨ ᱟᱢ ᱠᱷᱟᱹᱛᱤᱨ ᱫᱤᱵᱟᱱᱟ ᱟᱠᱟᱱᱟᱭ᱾